ᱤᱧ ᱠᱷᱚᱱ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱛᱮᱦᱮᱧ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱛᱚ ᱜᱟᱞᱢᱟᱨᱟᱣ ᱫᱚ ᱦᱩᱭᱩᱜ ᱠᱟᱱᱟ ᱱᱚᱝᱠᱟ, ᱥᱳᱥᱟᱞ ᱢᱤᱰᱤᱭᱟ ᱠᱚᱨᱮ ᱧᱮᱞ ᱦᱩᱭᱩᱜ ᱠᱟᱱᱟ ᱟᱭᱢᱟ ᱦᱚᱲ ᱱᱚᱛᱮ ᱥᱟᱹᱨᱤ ᱫᱷᱚᱨᱚᱢ ᱦᱚᱸ ᱯᱟᱨᱪᱟᱣ ᱯᱟᱥᱱᱟᱣᱮᱫᱼᱟ ᱠᱚ, ᱟᱨ ᱚᱱᱛᱮ ᱥᱟᱨᱱᱟ ᱫᱷᱚᱨᱚᱢ ᱦᱚᱸᱠᱚ ᱯᱟᱨᱪᱟᱣ ᱯᱟᱥᱱᱟᱣᱮᱫᱼᱟ, ᱱᱟᱯᱟᱭ ᱠᱟᱛᱷᱟ ᱠᱟᱱᱟ᱾ ᱛᱚ ᱱᱤᱛᱚᱜ ᱡᱟᱦᱟᱸ ᱟᱵᱚ ᱱᱚᱣᱟ ᱯᱚᱨᱤᱥᱛᱷᱤᱛᱤ ᱨᱮ ᱱᱚᱝᱠᱟᱱ ᱚᱵᱚᱥᱛᱷᱟ ᱨᱮ ᱡᱟᱦᱟᱸ ᱧᱮᱞ ᱥᱮ ᱵᱩᱡᱽ ᱞᱟᱹᱠᱛᱤ ᱛᱟᱵᱚᱱ, ᱚᱱᱟ ᱫᱚ ᱱᱚᱝᱠᱟ, ᱡᱚᱛᱚ ᱦᱚᱲ ᱜᱮᱛᱚ ᱢᱟᱹᱱᱢᱤ ᱠᱟᱱᱟ ᱵᱚᱱ, ᱡᱚᱛᱚ ᱥᱚᱢᱟᱡᱽ ᱨᱮᱜᱮ ᱢᱟᱹᱱᱢᱤ ᱢᱮᱱᱟᱜ ᱠᱚᱣᱟ᱾ ᱛᱚ ᱢᱟᱹᱱᱢᱤ ᱦᱚᱸ ᱩᱨᱩᱢ ᱠᱚ ᱞᱟᱜᱟᱣ ᱵᱚᱱᱟ᱾ ᱦᱮᱸ, ᱚᱠᱚᱭ ᱚᱠᱟ ᱰᱟᱦᱟᱨ ᱛᱮᱠᱚ ᱤᱫᱤᱭᱮᱫ ᱵᱚᱱᱟ, ᱪᱟᱪᱞᱟᱣᱮᱫ ᱵᱚᱱᱟ ᱠᱚ, ᱡᱚᱛᱷᱟᱛ ᱰᱟᱦᱟᱨ ᱛᱮ ᱚᱠᱚᱭ ᱠᱚ ᱪᱟᱪᱞᱟᱣᱮᱫ ᱵᱚᱱᱟ, ᱡᱟᱦᱟᱸᱭ ᱪᱟᱪᱞᱟᱣ ᱠᱟᱱᱟ ᱩᱱᱤ ᱟᱡ ᱚᱠᱟ ᱴᱷᱟᱶ ᱨᱮ ᱢᱮᱱᱟᱭᱟ, ᱦᱮᱸ, ᱱᱚᱣᱟ ᱠᱚ ᱟᱡ ᱡᱚᱛᱷᱟᱛ ᱴᱷᱟᱶ ᱨᱮ ᱢᱮᱱᱟᱭᱟ ᱥᱮ ᱵᱟᱝ, ᱩᱱᱤ ᱡᱚᱛᱷᱟᱛ ᱵᱷᱟᱵᱮ ᱞᱟᱦᱟ ᱤᱫᱤ ᱫᱟᱲᱮᱭᱟᱵᱚᱱᱟ ᱥᱮ ᱵᱟᱝ, ᱱᱚᱣᱟ ᱠᱚ ᱵᱩᱡᱽ ᱵᱟᱲᱟᱭ ᱨᱮᱱᱟᱜ ᱞᱟᱹᱠᱛᱤ ᱢᱮᱱᱟᱜᱼᱟ᱾ ᱪᱚᱞᱚ ᱛᱟᱦᱚᱞᱮ, ᱛᱚ ᱱᱚᱣᱟ ᱜᱟᱞᱢᱟᱨᱟᱣ ᱨᱮ ᱫᱟᱨᱥᱚᱱᱤᱠ ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟ ᱵᱚᱱ ᱟᱹᱜᱩᱭᱟ᱾ ᱩᱱᱤ ᱦᱚᱸ ᱱᱚᱝᱠᱟ ᱢᱟᱹᱱᱢᱤᱭᱟᱜ ᱯᱮᱭᱟ ᱛᱷᱚᱠ ᱨᱮᱱᱟᱜ, ᱯᱮᱭᱟ ᱛᱷᱚᱠ ᱨᱮᱱ ᱢᱟᱹᱱᱢᱤᱭᱟᱜ ᱠᱟᱛᱷᱟᱭ ᱨᱚᱲ ᱟᱠᱟᱫᱼᱟᱭ ᱨᱚᱲ ᱯᱩᱛᱷᱤ ᱨᱮ᱾ ᱛᱚ ᱩᱱᱤᱭᱟᱜ ᱫᱷᱟᱨᱟ ᱞᱮᱠᱟ ᱛᱮᱜᱮ, ᱩᱱᱤ ᱞᱮᱠᱟ ᱛᱮᱜᱮ ᱱᱟᱦᱟᱜ ᱵᱚᱱ ᱜᱟᱞᱢᱟᱨᱟᱣᱟ᱾ ᱡᱩᱫᱤᱭᱳ ᱱᱚᱣᱟ ᱠᱚᱫᱚ ᱢᱟᱹᱱᱢᱤ ᱢᱟᱱᱮ ᱜᱮ ᱡᱚᱛᱚ ᱥᱚᱢᱟᱡᱽ ᱨᱮᱱ ᱦᱚᱲᱟᱜ, ᱡᱚᱛᱚ ᱥᱚᱢᱟᱡᱽ ᱨᱮᱱ ᱢᱟᱹᱱᱢᱤᱭᱟᱜ ᱜᱮ ᱪᱟᱨᱤᱛ ᱠᱚ ᱠᱟᱱ ᱜᱮᱭᱟ᱾ ᱡᱟᱠ, ᱛᱚ ᱯᱳᱭᱞᱳ ᱛᱷᱚᱠ ᱨᱮᱱ ᱫᱚ ᱱᱚᱝᱠᱟ ᱠᱟᱱᱟ ᱡᱮ ᱩᱱᱠᱩ ᱫᱚ ᱥᱟᱹᱨᱤ ᱠᱚ ᱯᱟᱹᱛᱭᱟᱹᱣᱟᱜᱼᱟ, ᱥᱟᱹᱨᱤ ᱪᱮᱛᱟᱱ, ᱢᱟᱱᱮ ᱥᱟᱹᱨᱤ ᱰᱟᱦᱟᱨ ᱛᱮᱠᱚ ᱛᱟᱲᱟᱢᱟ, ᱥᱩᱞᱩᱠ ᱰᱟᱦᱟᱨ ᱛᱮ, ᱱᱤᱨᱟᱹᱭ ᱰᱟᱦᱟᱨ ᱛᱮ, ᱟᱨ ᱪᱟᱸᱫᱚ ᱵᱚᱸᱜᱟ ᱠᱚ ᱯᱟᱹᱛᱭᱟᱹᱣᱟᱭᱟ, ᱪᱟᱸᱫᱚ ᱵᱚᱸᱜᱟ ᱠᱚ ᱢᱟᱱᱟᱣ ᱜᱩᱱᱟᱹᱣᱮᱭᱟ᱾ ᱱᱩᱠᱩ ᱫᱚ ᱦᱚᱲ ᱵᱟᱠᱚ ᱨᱚᱰᱚᱡ ᱠᱚᱣᱟ, ᱵᱟᱠᱚ ᱠᱚᱪᱞᱚᱱ ᱠᱚᱣᱟ, ᱵᱟᱠᱚ ᱟᱸᱫᱟᱜ ᱛᱟᱣᱟᱜ ᱠᱚᱣᱟ, ᱵᱟᱠᱚ ᱮᱲᱮ ᱠᱚᱣᱟ, ᱵᱟᱠᱚ ᱮᱲᱮ ᱵᱷᱩᱡ ᱠᱚᱣᱟ, ᱱᱚᱝᱠᱟᱱᱟᱜ ᱠᱟᱛᱷᱟ ᱠᱚ᱾ ᱦᱮᱸ, ᱢᱟᱱᱮ ᱦᱚᱲᱟᱜ ᱢᱮᱫ ᱨᱮ ᱢᱮᱫ ᱫᱟᱜ ᱵᱟᱠᱚ ᱡᱚᱨᱚ ᱦᱚᱪᱚᱭᱟ᱾ ᱡᱚᱛᱚ ᱜᱮ ᱥᱟᱹᱨᱤ ᱛᱮ ᱥᱩᱞᱩᱠ ᱛᱮ ᱤᱫᱤ ᱨᱮᱱᱟᱜ ᱠᱚ ᱨᱤᱠᱟᱹᱭᱟ, ᱟᱠᱚ ᱦᱚᱸ ᱥᱟᱹᱨᱤ ᱛᱮ ᱥᱩᱞᱩᱠ ᱛᱮ ᱛᱟᱦᱮᱸ ᱨᱮᱱᱟᱜ ᱠᱚ ᱨᱤᱠᱟᱹᱭᱟ᱾ ᱟᱨ ᱫᱚᱥᱟᱨ ᱛᱷᱚᱠ ᱨᱮᱱ ᱦᱚᱲ ᱫᱚ ᱱᱚᱝᱠᱟ ᱞᱟᱹᱭ ᱦᱚᱪᱚ ᱠᱟᱜᱼᱟᱭ, ᱞᱳᱵᱷ ᱞᱟᱞᱚᱪ ᱨᱮᱠᱚ ᱛᱟᱦᱮᱱᱟ, ᱢᱮᱱᱫᱚ ᱯᱟᱯ ᱠᱟᱹᱢᱤ ᱨᱮ ᱱᱟᱦᱟᱜ ᱵᱚᱲᱦᱮ ᱠᱚ ᱛᱟᱦᱮᱱᱟ᱾ ᱟᱨ ᱛᱮᱥᱟᱨ ᱛᱷᱚᱠ ᱨᱮᱱ ᱫᱚ ᱮᱠᱫᱚᱢ ᱯᱟᱯ ᱠᱟᱹᱢᱤ ᱨᱮᱜᱮ ᱡᱚᱵᱮ ᱠᱚ ᱛᱟᱦᱮᱱᱟ᱾ ᱛᱚ ᱫᱚᱥᱟᱨ ᱛᱷᱚᱠ ᱨᱮᱱ ᱵᱚᱱ ᱧᱮᱞ ᱞᱮᱠᱚ ᱜᱮ, ᱩᱱᱠᱩ ᱞᱟᱹᱭ ᱠᱟᱜᱼᱟᱭ ᱱᱚᱝᱠᱟ ᱡᱮ ᱱᱩᱠᱩ ᱫᱚ ᱫᱩᱠ ᱛᱮᱦᱚᱸ ᱠᱚ ᱩᱦᱩᱜᱚᱜᱼᱟ, ᱥᱩᱠ ᱛᱮᱦᱚᱸ ᱠᱚ ᱠᱷᱤᱡᱞᱟᱹᱜᱼᱟ, ᱢᱮᱱᱫᱚ ᱛᱟᱣᱟᱜ ᱛᱟᱨᱠᱚᱜ ᱛᱟᱠᱚᱣᱟ ᱢᱚᱱᱮ ᱫᱚ᱾ ᱢᱚᱱᱮ ᱢᱤᱫᱴᱟᱝ ᱴᱷᱟᱶ ᱨᱮ ᱵᱟᱝ ᱛᱟᱦᱮᱱ ᱛᱟᱠᱚᱣᱟ, ᱪᱷᱩᱲᱭᱟᱹᱣ ᱠᱟᱛᱮ ᱛᱟᱦᱮᱱ ᱛᱟᱠᱚᱣᱟ, ᱦᱤᱨᱤᱡ ᱯᱟᱹᱥᱤᱨ ᱠᱟᱛᱮ ᱛᱟᱦᱮᱱ ᱛᱟᱠᱚᱣᱟ, ᱟᱨ ᱪᱮᱫ ᱵᱚᱱ ᱞᱟᱹᱭᱟ, ᱜᱩᱨᱞᱟᱹᱣ ᱵᱟᱲᱟᱭ ᱛᱟᱠᱚᱣᱟ᱾ ᱟᱠᱚᱣᱟᱜ ᱢᱚᱱᱮ ᱜᱮ ᱢᱤᱫᱴᱟᱝ ᱛᱷᱟᱢ ᱜᱟᱹᱲᱤ ᱡᱟᱭᱜᱟ ᱨᱮ ᱵᱟᱝ ᱛᱟᱦᱮᱱᱟ᱾ ᱳᱠᱮ, ᱛᱚ ᱟᱨ ᱫᱚᱥᱟᱨ ᱠᱟᱛᱷᱟ ᱦᱩᱭᱩᱜ ᱠᱟᱱᱟ, ᱞᱳᱵᱷ ᱞᱟᱞᱚᱪ ᱨᱮ ᱡᱚᱵᱮ ᱛᱟᱦᱮᱱ ᱛᱟᱠᱚᱣᱟ ᱟᱠᱚᱣᱟᱜ ᱢᱚᱱᱮ, ᱢᱚᱱᱮ ᱩᱨᱤᱡ ᱠᱚᱜ ᱛᱟᱠᱚᱣᱟ ᱞᱳᱵᱷ ᱞᱟᱞᱚᱪ ᱨᱮ᱾ ᱵᱷᱟᱹᱜᱤ ᱧᱚᱜ ᱠᱟᱛᱷᱟ ᱫᱤᱥᱟᱹᱭ ᱛᱟᱵᱚᱱ ᱯᱮ, ᱦᱮᱸ᱾ ᱟᱨ ᱚᱱᱟ ᱠᱷᱟᱹᱛᱤᱨ ᱛᱮᱜᱮ ᱱᱩᱠᱩ ᱫᱚ ᱥᱟᱹᱨᱤ ᱵᱟᱝ ᱠᱚ ᱵᱟᱛᱟᱣᱟ ᱟᱨ ᱪᱟᱸᱫᱚ ᱵᱚᱸᱜᱟ ᱥᱮᱫ ᱦᱚᱸ ᱵᱟᱝ ᱠᱚ ᱠᱚᱭᱚᱜᱟ᱾ ᱟᱨ ᱚᱱᱟ ᱠᱷᱟᱹᱛᱤᱨ ᱜᱮ ᱱᱩᱠᱩ ᱫᱚ ᱦᱚᱲ ᱠᱚᱣᱟᱜ ᱡᱟᱦᱟᱸ ᱠᱚᱥᱴᱚ ᱠᱟᱛᱮ, ᱫᱟᱲᱮ ᱠᱷᱟᱴᱟᱣ ᱠᱟᱛᱮ ᱡᱟᱦᱟᱸ ᱨᱩᱡᱤ ᱨᱳᱡᱽᱜᱟᱨ ᱠᱚ, ᱫᱷᱚᱱ ᱫᱩᱨᱤᱵᱽ ᱠᱚ ᱟᱨᱡᱟᱣ ᱫᱚ, ᱚᱱᱟ ᱠᱚ ᱨᱮᱡ ᱠᱚᱣᱟ, ᱨᱚᱰᱚᱡ ᱠᱚᱣᱟ ᱠᱚ, ᱦᱮᱸ, ᱨᱮᱨᱮᱡ ᱟᱠᱚ ᱱᱩᱠᱩ ᱦᱚᱲ ᱫᱚ, ᱦᱮᱸ, ᱞᱳᱵᱷ ᱞᱟᱞᱚᱪ ᱢᱮᱱᱟᱜ ᱛᱟᱠᱚ ᱠᱷᱟᱹᱛᱤᱨ᱾ ᱱᱚᱜᱼᱚ ᱱᱚᱝᱠᱟᱱᱟᱜ ᱠᱟᱛᱷᱟ ᱠᱟᱱᱟ᱾ ᱛᱚ ᱯᱚᱨᱮ ᱟᱨ ᱠᱟᱹᱴᱤᱡ ᱵᱚᱱ ᱞᱟᱦᱟ ᱞᱮᱱ ᱜᱮ, ᱚᱱᱟ ᱫᱚ ᱱᱚᱝᱠᱟ, ᱛᱮᱥᱟᱨ ᱛᱷᱚᱠ ᱨᱮᱱ ᱢᱟᱹᱱᱢᱤ, ᱩᱱᱠᱩ ᱫᱚ ᱛᱚᱯᱟ ᱠᱚᱜᱼᱟ ᱠᱚ, ᱟᱸᱫᱷᱟ ᱫᱩᱸᱫᱤᱡ ᱨᱮ ᱛᱚᱯᱟ ᱠᱚᱜᱼᱟ ᱠᱚ, ᱢᱩᱲᱩᱡ ᱢᱩᱲᱩᱡ ᱠᱚ ᱛᱟᱦᱮᱱᱟ, ᱠᱩᱪᱤᱛ ᱨᱮᱠᱚ ᱛᱟᱦᱮᱱᱟ, ᱦᱮᱸ᱾ ᱟᱨ ᱱᱩᱠᱩ ᱫᱚ ᱯᱳᱭᱞᱳ ᱨᱮᱜᱮ ᱵᱚᱱ ᱞᱟᱹᱭ ᱞᱮᱜᱮ, ᱱᱮᱥᱟ, ᱱᱤᱥᱟᱹ ᱵᱩᱞ ᱛᱚᱦᱮᱞ ᱠᱟᱛᱮᱫ ᱟᱠᱚ ᱟᱠᱚᱣᱟᱜ ᱟᱹᱠᱤᱞ ᱜᱮᱭᱟᱱ ᱠᱚ ᱟᱫ ᱛᱟᱠᱚᱣᱟ, ᱦᱚᱲᱢᱚ ᱫᱟᱲᱮ ᱠᱚ ᱫᱩᱨᱵᱚᱞ ᱛᱟᱠᱚᱣᱟ, ᱢᱚᱱᱮ ᱡᱤᱣᱤ ᱦᱚᱸ ᱜᱚᱥᱚ ᱠᱚᱜ ᱛᱟᱠᱚᱣᱟ᱾ ᱟᱫᱚ ᱱᱚᱜᱼᱚ ᱱᱚᱝᱠᱟᱱ ᱦᱚᱲ ᱫᱚ ᱞᱟᱹᱭ ᱠᱟᱜᱼᱟᱭ, ᱟᱠᱚᱣᱟᱜ ᱛᱤ ᱡᱟᱸᱜᱟ ᱦᱚᱸ ᱵᱟᱠᱚ ᱩᱨᱩᱢᱟ, ᱪᱟᱸᱫᱚ ᱦᱚᱸ ᱵᱟᱠᱚ ᱩᱨᱩᱢᱮᱭᱟ, ᱩᱱᱤ ᱫᱚ ᱪᱟᱸᱫᱚ ᱵᱚᱸᱜᱟ ᱡᱟᱦᱟᱸᱭ ᱥᱤᱥᱤᱨᱡᱟᱹᱣᱤᱡ, ᱩᱱᱤ ᱦᱚᱸ ᱵᱟᱠᱚ ᱩᱨᱩᱢᱮᱭᱟ᱾ ᱟᱨ ᱥᱟᱹᱨᱤ ᱠᱷᱚᱱᱟᱜ ᱥᱟᱦᱟ ᱨᱮᱠᱚ ᱛᱟᱦᱮᱱᱟ, ᱟᱨ ᱥᱟᱦᱟ ᱨᱮᱠᱚ ᱛᱟᱦᱮᱱ ᱠᱷᱟᱹᱛᱤᱨ ᱛᱮ ᱱᱩᱠᱩ ᱫᱚ ᱪᱟᱸᱫᱚ ᱵᱚᱸᱜᱟᱣᱟᱜ ᱡᱟᱦᱟᱸ ᱫᱟᱭᱟ ᱫᱩᱞᱟᱹᱲ, ᱱᱚᱣᱟ ᱠᱚ ᱠᱷᱚᱱ ᱪᱷᱩᱰᱟᱹᱨ ᱨᱮᱠᱚ ᱛᱟᱦᱮᱱᱟ᱾ ᱦᱮᱸ, ᱟᱨ ᱱᱩᱠᱩ ᱫᱚ ᱚᱱᱮ ᱵᱮᱥ ᱵᱟᱹᱲᱤᱡ ᱵᱟᱠᱚ ᱵᱤᱪᱟᱹᱨ ᱫᱟᱲᱮᱭᱟᱜᱼᱟ᱾ ᱪᱮᱫᱟᱜ ᱵᱟᱠᱚ ᱵᱤᱪᱟᱹᱨ ᱫᱟᱲᱮᱭᱟᱜᱼᱟ? ᱱᱩᱠᱩᱣᱟᱜ ᱟᱹᱠᱤᱞ, ᱵᱩᱫ, ᱫᱤᱥᱟᱹ, ᱱᱚᱣᱟ ᱠᱚᱫᱚ ᱟᱸᱫᱷᱟ ᱨᱮ ᱛᱟᱦᱮᱱ ᱛᱟᱠᱚᱣᱟ᱾ ᱱᱚᱜᱼᱚ ᱱᱚᱝᱠᱟᱱ ᱦᱚᱲ, ᱟᱨ ᱱᱚᱝᱠᱟᱱ ᱦᱚᱲ ᱜᱮ ᱞᱟᱹᱭ ᱠᱟᱜᱼᱟᱭ ᱯᱟᱯ ᱠᱟᱹᱢᱤ ᱨᱮ ᱡᱚᱵᱮ ᱠᱚ ᱛᱟᱦᱮᱱᱟ᱾ ᱯᱟᱯ ᱨᱮᱱᱟᱜ ᱯᱷᱮᱰᱟᱛ ᱠᱟᱱᱟ ᱱᱚᱜᱼᱚ ᱱᱚᱣᱟ ᱛᱷᱚᱠ ᱫᱚ᱾ ᱦᱮᱸ, ᱛᱚ ᱱᱩᱠᱩ ᱫᱚ ᱡᱚᱛᱚ ᱦᱚᱲ ᱜᱮ ᱟᱥᱚᱠᱟᱭ ᱛᱮᱵᱚᱱ ᱩᱨᱩᱢ ᱫᱟᱲᱮᱭᱟᱠᱚᱣᱟ᱾ ᱰᱷᱮᱨ ᱩᱨᱩᱢ ᱨᱮᱱᱟᱜ ᱞᱟᱹᱠᱛᱤ ᱦᱩᱭᱩᱜ ᱠᱟᱱ ᱛᱟᱵᱚᱱᱟ ᱫᱚᱥᱟᱨ ᱛᱷᱚᱠ ᱨᱮᱱ᱾ ᱱᱩᱠᱩ ᱫᱚ ᱞᱳᱵᱷ ᱞᱟᱞᱚᱪ ᱢᱮᱱᱟᱜ ᱛᱟᱠᱚᱣᱟ᱾ ᱪᱮᱫᱟᱜ ᱞᱟᱹᱭ ᱦᱩᱭᱩᱜ ᱠᱟᱱᱟ ᱱᱚᱝᱠᱟᱱ ᱠᱟᱛᱷᱟ ᱡᱮ ᱱᱤᱛᱚᱜ ᱡᱩᱫᱤ ᱵᱟᱥᱛᱚᱵ ᱥᱚᱢᱟᱡᱽ ᱨᱮᱵᱚᱱ ᱧᱮᱞᱟ, ᱥᱳᱥᱟᱞ ᱢᱤᱰᱤᱭᱟ ᱠᱚᱨᱮ ᱵᱚᱱ ᱧᱮᱞᱟ, ᱢᱟᱲᱟᱝ ᱦᱚᱸ ᱧᱮᱞ ᱟᱠᱟᱱᱟ ᱠᱷᱨᱤᱥᱴᱟᱱ ᱫᱷᱚᱨᱚᱢ ᱯᱟᱨᱪᱟᱣ ᱞᱟᱹᱜᱤᱫ ᱟᱠᱚ ᱴᱟᱠᱟ ᱯᱚᱭᱥᱟ ᱠᱚ ᱧᱟᱢᱮᱫ ᱛᱟᱦᱮᱸᱫ᱾ ᱛᱚ ᱱᱤᱛᱚᱜ ᱦᱚᱸ ᱢᱤᱫᱴᱟᱝ ᱛᱷᱚᱠ ᱧᱮᱞᱚᱜ ᱠᱟᱱᱟ ᱟᱵᱚ ᱦᱚᱲ ᱦᱚᱯᱚᱱᱟᱜ ᱥᱚᱢᱟᱡᱽ ᱨᱮ, ᱡᱟᱦᱟᱸᱭ ᱫᱚ ᱢᱟᱨᱮ ᱫᱷᱚᱨᱚᱢ ᱵᱚᱱ ᱢᱟᱱᱟᱣ ᱵᱟᱛᱟᱣ ᱮᱫᱟ ᱟᱨ ᱡᱟᱦᱟᱸᱭ ᱫᱚ ᱱᱟᱣᱟ ᱯᱟᱨᱪᱟᱣ ᱯᱟᱥᱱᱟᱣᱮᱫ ᱛᱟᱵᱚᱱᱟᱠᱚ᱾ ᱛᱚ ᱱᱚᱰᱮ ᱦᱚᱸ ᱢᱤᱫᱴᱟᱝ ᱛᱷᱚᱠ ᱨᱮ ᱧᱮᱞᱚᱜ ᱠᱟᱱᱟ, ᱟᱯᱮ ᱦᱚᱸ ᱧᱮᱞ ᱛᱟᱵᱚᱱ ᱯᱮ, ᱠᱤᱪᱷᱩ ᱦᱚᱲ ᱫᱚ ᱞᱳᱵᱷ ᱞᱟᱞᱚᱪ ᱛᱮ ᱠᱤᱪᱷᱩ ᱴᱟᱠᱟ ᱯᱚᱭᱥᱟ, ᱢᱟᱱᱮ ᱡᱚᱢ ᱟᱹᱥᱩᱞᱚᱜ ᱠᱚ ᱧᱟᱢᱮᱫ ᱛᱮ ᱫᱷᱚᱨᱚᱢ ᱠᱚ ᱯᱟᱨᱪᱟᱣ ᱮᱫᱟ, ᱢᱟᱱᱮ ᱟᱠᱚᱣᱟᱜ, ᱢᱟᱱᱮ ᱵᱷᱤᱛᱨᱤ ᱠᱷᱚᱱᱟᱜ ᱫᱚ ᱵᱟᱝ, ᱦᱮᱸ, ᱚᱱᱠᱟ ᱡᱚᱢ ᱟᱹᱥᱩᱞᱚᱜ ᱢᱮᱱᱫᱚ ᱞᱳᱵᱷ ᱞᱟᱞᱚᱪ ᱠᱚ ᱧᱟᱢᱮᱫ ᱛᱮ ᱚᱱᱟ ᱠᱚ ᱠᱟᱹᱢᱤ ᱠᱟᱱᱟ᱾ ᱡᱩᱫᱤ ᱰᱷᱮᱨ ᱴᱟᱠᱟ, ᱰᱷᱮᱨ ᱡᱟᱦᱟᱱᱟᱜ ᱥᱩᱡᱳᱜᱽ ᱥᱩᱵᱤᱫᱷᱟ ᱠᱚ ᱧᱟᱢ ᱠᱮᱭᱟ, ᱛᱟᱦᱚᱞᱮ ᱩᱱᱠᱩᱣᱟᱜ ᱫᱷᱚᱨᱚᱢ ᱠᱚ ᱯᱟᱨᱪᱟᱣ ᱥᱮ ᱯᱟᱥᱱᱟᱣ ᱠᱮᱭᱟ᱾ ᱛᱚ ᱱᱚᱜᱼᱚ ᱱᱚᱝᱠᱟᱱ ᱦᱚᱲ ᱟᱵᱚ ᱩᱨᱩᱢ ᱞᱟᱜᱟᱣ ᱵᱚᱱᱟ, ᱩᱨᱩᱢ ᱠᱚ ᱛᱟᱵᱚᱱ ᱯᱮ᱾ ᱳᱠᱮ, ᱢᱟᱱᱮ ᱟᱠᱚᱣᱟᱜ ᱫᱚ ᱥᱩᱵᱤᱫᱷᱟ ᱢᱮᱱᱟᱜᱼᱟ ᱱᱚᱰᱮ, ᱟᱠᱚᱣᱟᱜ ᱫᱚ ᱞᱟᱵᱷ ᱦᱩᱭᱩᱜ ᱠᱟᱱᱟ᱾ ᱳᱠᱮ, ᱪᱮᱫ ᱞᱟᱵᱷ ᱦᱩᱭᱩᱜ ᱠᱟᱱᱟ? ᱟᱢ ᱵᱩᱡᱷᱟᱹᱣᱮᱫ ᱢᱮᱭᱟᱭ, ᱟᱵᱚ ᱵᱚᱱ ᱵᱩᱡᱷᱟᱹᱜ ᱠᱟᱱᱟ, ᱟᱵᱚ ᱩᱱᱠᱩᱣᱟᱜ ᱟᱹᱭᱩᱨ ᱥᱩᱛᱩᱜ ᱛᱮᱵᱚᱱ ᱥᱩᱛᱩᱜᱚᱜ ᱠᱟᱱᱟ, ᱟᱹᱭᱩᱨᱚᱜ ᱠᱟᱱᱟ ᱵᱚᱱ, ᱜᱚᱦᱚᱲᱚᱜ ᱠᱟᱱᱟ ᱵᱚᱱ, ᱚᱨᱚᱜ ᱠᱟᱱᱟ ᱵᱚᱱ, ᱦᱮᱸ, ᱴᱷᱤᱠ ᱜᱮᱭᱟ᱾ ᱟᱠᱚᱣᱟᱜ ᱞᱟᱵᱷ ᱦᱩᱭᱱᱟ, ᱡᱚᱢ ᱟᱹᱥᱩᱞᱮᱱᱟᱭ᱾ ᱢᱮᱱᱠᱷᱟᱱ ᱟᱵᱚᱣᱟᱜ ᱠᱤ ᱟᱹᱠᱷᱤᱨ ᱨᱮ, ᱢᱮᱱᱫᱚ ᱵᱷᱚᱵᱤᱥᱥᱚᱛ ᱨᱮ, ᱟᱜᱟᱢ ᱨᱮ ᱟᱵᱚᱣᱟᱜ ᱞᱟᱵᱷ ᱦᱩᱭᱩᱜ ᱠᱟᱱᱟ? ᱟᱵᱚ ᱠᱤ ᱡᱚᱛᱷᱟᱛ ᱰᱟᱦᱟᱨ ᱛᱮᱠᱚ ᱤᱫᱤᱭᱮᱫ ᱵᱚᱱᱟ? ᱟᱥᱚᱞ ᱨᱮ ᱟᱡ ᱜᱮᱛᱚ ᱡᱚᱛᱷᱟᱛ ᱴᱷᱟᱶ ᱨᱮ ᱵᱟᱹᱱᱩᱜ ᱮᱭᱟ, ᱟᱭᱟᱜ ᱢᱚᱱᱮ ᱡᱤᱣᱤ ᱜᱮᱛᱚ ᱱᱟᱯᱟᱭ ᱨᱮ ᱵᱟᱹᱱᱩᱜᱼᱟ, ᱢᱟᱱᱮ ᱛᱟᱨᱠᱚ ᱛᱟᱹᱠᱤᱡᱚᱜ ᱠᱟᱱᱟᱭ, ᱦᱮᱸ᱾ ᱪᱮᱫ, ᱚᱱᱟ ᱠᱷᱟᱹᱛᱤᱨ ᱞᱳᱵᱷ ᱞᱟᱞᱚᱪ ᱨᱮ ᱢᱮᱱᱟᱭᱟ, ᱟᱭᱟᱜ ᱢᱚᱱᱮ ᱠᱚᱱᱴᱨᱳᱞ ᱨᱮ ᱵᱟᱹᱱᱩᱜᱼᱟ᱾ ᱚᱱᱠᱟᱱᱟᱜ ᱟᱢ ᱮᱨᱮᱡ ᱢᱮᱭᱟ, ᱨᱚᱰᱚᱡ ᱠᱚᱪᱞᱚᱱ ᱢᱮᱭᱟᱭ, ᱱᱚᱜᱼᱚ ᱱᱚᱝᱠᱟᱱᱟᱜ᱾ ᱛᱚ ᱱᱚᱝᱠᱟᱱ ᱠᱚ ᱦᱚᱲ ᱩᱨᱩᱢ ᱠᱚ ᱞᱟᱜᱟᱜᱼᱟ᱾ ᱡᱟᱦᱟᱸᱭ ᱫᱷᱚᱨᱚᱢ ᱰᱟᱦᱟᱨ ᱛᱮ ᱟᱹᱭᱩᱨᱮᱫ ᱵᱚᱱᱟᱭ, ᱡᱟᱦᱟᱸᱭ ᱫᱚ ᱞᱤᱰᱟᱨ ᱵᱚᱱ ᱢᱚᱱᱮᱭᱮ ᱠᱟᱱᱟ, ᱡᱟᱦᱟᱸᱭ ᱫᱚ ᱞᱤᱰᱟᱨ ᱵᱚᱱ ᱢᱚᱱᱮᱭᱮᱫ ᱠᱚᱣᱟ, ᱡᱟᱦᱟᱸᱭ ᱫᱚ ᱱᱮᱛᱟ ᱵᱚᱱ ᱢᱚᱱᱮᱭᱮᱫ ᱠᱚᱣᱟ, ᱫᱷᱚᱨᱚᱢ ᱪᱟᱪᱞᱟᱣ ᱠᱚᱵᱚᱱ ᱢᱚᱱᱮᱭᱮᱫ ᱠᱚᱣᱟ, ᱱᱩᱠᱩ ᱩᱨᱩᱢ ᱠᱚ ᱛᱟᱵᱚᱱ ᱯᱮ ᱡᱚᱛᱚ ᱦᱚᱲ ᱜᱮ᱾ ᱤᱧᱤᱧ ᱞᱟᱹᱭᱫᱟ, ᱤᱧ ᱫᱚ ᱫᱷᱚᱨᱚᱢ ᱜᱩᱨᱩ ᱵᱟᱝ ᱠᱟᱹᱱᱟᱹᱧ ᱥᱮ ᱟᱯᱮ ᱩᱯᱚᱫᱮᱥ ᱮᱢᱚᱜ ᱨᱮᱱᱟᱜ ᱦᱚᱸ ᱞᱟᱹᱠᱛᱤ ᱫᱚ ᱵᱟᱝ ᱠᱟᱱᱟ, ᱢᱮᱱᱠᱷᱟᱱ ᱱᱚᱣᱟ ᱠᱚ ᱱᱤᱡᱮ ᱱᱤᱡᱮ ᱵᱩᱡᱽ ᱵᱤᱪᱟᱹᱨ ᱛᱟᱵᱚᱱ ᱯᱮ᱾ ᱩᱱᱤ ᱦᱚᱲ ᱥᱮ ᱡᱟᱦᱟᱸᱭ ᱦᱚᱲ ᱟᱵᱚ ᱱᱚᱣᱟ ᱠᱚᱠᱚ ᱢᱮᱛᱟ ᱵᱚᱱ ᱠᱟᱱᱟ, ᱩᱱᱠᱩ ᱛᱤᱱᱟᱹᱜ ᱜᱟᱱ ᱟᱠᱚ ᱴᱷᱤᱠ ᱰᱟᱦᱟᱨ ᱨᱮ ᱢᱮᱱᱟᱜ ᱠᱚᱣᱟ, ᱛᱤᱱᱟᱹᱜ ᱡᱚᱛᱷᱟᱛ ᱰᱟᱦᱟᱨ ᱨᱮ ᱢᱮᱱᱟᱜ ᱠᱚᱣᱟ, ᱛᱤᱱᱟᱹᱜ ᱥᱟᱺᱜᱤᱧ ᱟᱵᱚ ᱤᱫᱤ ᱫᱟᱲᱮᱭᱟᱵᱚᱱᱟ ᱠᱚ ᱡᱚᱛᱷᱟᱛ ᱰᱟᱦᱟᱨ ᱛᱮ, ᱥᱮ ᱟᱫᱷᱟ ᱫᱷᱩᱨᱟᱹ ᱨᱮ ᱟᱠᱚ ᱫᱚ ᱯᱩᱪᱩᱡᱚᱜᱼᱟ ᱠᱚ, ᱱᱚᱣᱟ ᱠᱚ ᱟᱯᱮ ᱵᱤᱪᱟᱹᱨ ᱛᱟᱵᱚᱱ ᱯᱮ᱾ ᱦᱮᱸ, ᱛᱚ ᱟᱨ ᱢᱤᱫᱴᱮᱱ ᱠᱟᱛᱷᱟ ᱱᱚᱰᱮ, ᱡᱮ ᱥᱟᱹᱨᱤ ᱫᱷᱚᱨᱚᱢ ᱦᱚᱲᱟᱜ ᱢᱤᱫᱴᱤᱡ ᱪᱟᱨᱤᱛ ᱧᱮᱞᱚᱜ ᱠᱟᱱᱟ, ᱱᱩᱠᱩ ᱫᱚ ᱡᱟ ᱦᱩᱭᱩᱜᱼᱟ ᱦᱩᱭᱩᱜᱼᱟ, ᱥᱟᱹᱨᱤ ᱵᱮᱜᱚᱨ ᱠᱟᱛᱮ ᱵᱟᱠᱚ ᱛᱟᱦᱮᱱᱟ, ᱥᱟᱹᱨᱤ ᱫᱷᱚᱨᱚᱢ ᱵᱮᱜᱚᱨ ᱵᱟᱠᱚ ᱛᱟᱦᱮᱱᱟ, ᱥᱟᱹᱨᱤ ᱫᱷᱚᱨᱚᱢ ᱨᱮᱱ ᱵᱚᱸᱜᱟ ᱵᱩᱨᱩ ᱵᱮᱜᱚᱨ ᱵᱟᱠᱚ ᱛᱟᱦᱮᱱᱟ᱾ ᱢᱮᱱ ᱫᱚ ᱱᱚᱝᱠᱟ ᱠᱟᱱᱟ ᱡᱮ ᱩᱱᱫᱤᱱ ᱫᱷᱚᱨᱚᱢ ᱠᱳᱰ ᱵᱟᱝ ᱧᱟᱢ ᱟᱠᱟᱱᱟ, ᱛᱟᱹᱣ ᱥᱟᱵ ᱫᱚᱦᱚ ᱠᱟᱛᱮ ᱢᱮᱱᱟᱜ ᱵᱚᱱᱟ, ᱥᱟᱹᱨᱤ ᱫᱷᱚᱨᱚᱢ ᱥᱟᱵ ᱫᱚᱦᱚ ᱠᱟᱫᱟ ᱵᱚᱱ, ᱥᱟᱵ ᱫᱚᱦᱚ ᱠᱟᱫᱟ ᱵᱚᱱ, ᱥᱟᱵ ᱠᱟᱛᱮ ᱢᱮᱱᱟᱜ ᱵᱚᱱᱟ᱾ ᱱᱤᱛᱚᱜ ᱮᱴᱟᱜ ᱫᱷᱚᱨᱚᱢ ᱠᱳᱰ ᱧᱟᱢ ᱞᱮᱱ ᱨᱮᱦᱚᱸ, ᱳᱠᱮ, ᱥᱟᱨᱱᱟ ᱫᱷᱚᱨᱚᱢ ᱧᱟᱢᱮᱱ, ᱵᱤᱫᱤᱱ ᱫᱷᱚᱨᱚᱢ ᱧᱟᱢᱮᱱ, ᱢᱟᱱᱮ ᱪᱮᱫ ᱠᱚ ᱞᱟᱹᱭᱟ, ᱜᱚᱱᱰᱤ ᱫᱷᱚᱨᱚᱢ ᱧᱟᱢᱮᱱ, ᱵᱷᱤᱞ ᱫᱷᱚᱨᱚᱢ ᱧᱟᱢᱮᱱ, ᱡᱟᱦᱟᱸ ᱫᱷᱚᱨᱚᱢ ᱜᱮ ᱠᱳᱰ ᱮᱱ, ᱠᱤᱱᱛᱩ ᱥᱟᱹᱨᱤ ᱫᱷᱚᱨᱚᱢ ᱦᱚᱲ ᱫᱚ ᱥᱟᱹᱨᱤ ᱫᱷᱚᱨᱚᱢ ᱨᱮᱜᱮ ᱠᱚ ᱛᱟᱦᱮᱱᱟ, ᱥᱟᱵ ᱫᱚᱦᱚ ᱜᱮᱠᱚ ᱛᱟᱦᱮᱱᱟ᱾ ᱱᱚᱣᱟ ᱢᱤᱫᱴᱤᱡ ᱪᱟᱹᱨᱤᱛ᱾ ᱢᱮᱱᱠᱷᱟᱱ ᱱᱩᱠᱩ ᱡᱟᱦᱟᱸᱭ ᱱᱤᱛᱚᱜ ᱚᱱᱮ ᱞᱳᱵᱷ ᱞᱟᱞᱚᱪ ᱠᱷᱟᱹᱛᱤᱨ ᱡᱟᱦᱟᱸ ᱢᱤᱫᱴᱤᱡ ᱫᱷᱚᱨᱚᱢ ᱠᱚ ᱯᱚᱨᱪᱟ ᱯᱟᱥᱱᱟᱣ ᱮᱫᱟ, ᱱᱩᱠᱩ ᱫᱚ ᱥᱟᱹᱨᱤ ᱫᱷᱚᱨᱚᱢ ᱠᱳᱰ ᱧᱟᱢ ᱞᱮᱱᱠᱷᱟᱱ ᱥᱟᱹᱨᱤ ᱫᱷᱚᱨᱚᱢ ᱥᱮᱫ ᱠᱚ ᱜᱚᱦᱚᱲ ᱦᱤᱡᱩᱜᱼᱟ᱾ ᱢᱮᱱᱫᱚ ᱟᱠᱚᱣᱟᱜ ᱢᱤᱫᱴᱤᱡ ᱛᱷᱟᱢ ᱜᱟᱹᱲᱤ ᱡᱟᱭᱜᱟ ᱵᱟᱹᱱᱩᱜ ᱛᱟᱠᱚᱣᱟ᱾ ᱢᱟᱱᱮ ᱢᱤᱫ ᱜᱷᱟᱹᱲᱤᱡ ᱱᱚᱰᱮ, ᱢᱤᱫ ᱜᱷᱟᱹᱲᱤᱡ ᱦᱟᱸᱰᱮ, ᱱᱚᱜᱼᱚ ᱱᱚᱝᱠᱟᱱᱟᱜ᱾ ᱛᱚ ᱱᱚᱣᱟ ᱠᱚ ᱧᱮᱞ ᱵᱩᱡᱽ ᱛᱟᱵᱚᱱ ᱯᱮ, ᱩᱨᱩᱢ ᱛᱟᱵᱚᱱ ᱯᱮ᱾ ᱱᱚᱣᱟ ᱠᱷᱟᱹᱛᱤᱨ ᱜᱮ ᱞᱟᱹᱭ ᱦᱩᱭᱱᱟ, ᱢᱟᱹᱱᱢᱤ ᱩᱨᱩᱢ ᱠᱚ ᱞᱟᱜᱟᱣ ᱵᱚᱱᱟ᱾ ᱢᱟᱹᱱᱢᱤ ᱵᱟᱵᱚᱱ ᱩᱨᱩᱢ ᱫᱟᱲᱮᱭᱟᱠᱚ ᱠᱷᱟᱱ ᱱᱤᱡᱮᱨᱟᱜ ᱜᱮ ᱱᱟᱯᱟᱭ ᱵᱟᱝ ᱦᱩᱭᱩᱜᱼᱟ᱾ ᱡᱟᱦᱟᱸᱭ ᱜᱚᱦᱚᱲᱮᱫ ᱢᱮᱭᱟ, ᱜᱚᱦᱚᱲᱮᱫ ᱢᱮᱭᱟ, ᱜᱚᱦᱚᱲ ᱟᱫ ᱠᱟᱜ ᱢᱮᱭᱟ, ᱜᱚᱦᱚᱲ ᱤᱫᱤ ᱠᱟᱜ ᱢᱮᱭᱟ, ᱩᱱᱫᱚ ᱪᱮᱫ ᱮᱢ ᱪᱤᱠᱟᱹᱭᱟ? ᱚᱱᱟᱛᱮ ᱞᱟᱦᱟᱨᱮ ᱜᱚᱦᱚᱲᱚᱜ ᱢᱟᱲᱟᱝ ᱨᱮ ᱟᱢ ᱵᱩᱡᱽ ᱦᱩᱭᱩᱜ ᱛᱟᱵᱚᱱᱟ, ᱩᱱᱤ ᱦᱚᱲ ᱥᱚᱴᱷᱤᱠ ᱰᱟᱦᱟᱨ, ᱡᱚᱛᱷᱟᱛ ᱰᱟᱦᱟᱨ ᱛᱮ ᱜᱚᱦᱚᱲᱮᱫ ᱵᱚᱱᱟᱭ ᱥᱮ ᱵᱟᱝ᱾ ᱱᱚᱣᱟ ᱠᱚ ᱠᱷᱟᱹᱛᱤᱨ ᱜᱮ ᱵᱷᱤᱰᱤᱭᱳ ᱵᱮᱱᱟᱣ ᱨᱮᱱᱟᱜ ᱞᱟᱹᱠᱛᱤ ᱛᱟᱦᱮᱸ ᱠᱟᱱᱟ᱾ ᱟᱨ ᱢᱤᱫᱴᱤᱡ ᱠᱟᱛᱷᱟ ᱱᱚᱰᱮᱧ ᱢᱩᱪᱟᱹᱫᱟ ᱞᱟᱹᱭ ᱠᱟᱛᱮ, ᱥᱮᱫᱟᱭ ᱠᱷᱚᱱ ᱥᱟᱹᱨᱤ ᱫᱷᱚᱨᱚᱢ ᱛᱟᱦᱮᱸ ᱠᱟᱱᱟ, ᱟᱨ ᱢᱤᱫ ᱫᱷᱟᱨᱮ ᱠᱚ ᱞᱟᱹᱭᱫᱟ ᱥᱮᱫᱟᱭ ᱠᱷᱚᱱ ᱥᱟᱨᱱᱟ ᱫᱷᱚᱨᱚᱢ ᱛᱟᱦᱮᱸ ᱠᱟᱱᱟ᱾ ᱱᱚᱣᱟ ᱥᱮᱫᱟᱭ ᱠᱷᱚᱱ ᱢᱤᱫ ᱡᱟᱹᱛᱟᱜ ᱵᱟᱨᱭᱟ ᱫᱷᱚᱨᱚᱢ ᱵᱟᱝ ᱛᱟᱦᱮᱸ ᱫᱟᱲᱮᱭᱟᱜᱼᱟ᱾ ᱦᱚᱭ ᱥᱟᱹᱨᱤ ᱫᱷᱚᱨᱚᱢ ᱵᱟᱝ ᱠᱟᱱᱟ, ᱦᱚᱭ ᱥᱟᱨᱱᱟ ᱫᱷᱚᱨᱚᱢ ᱵᱟᱝ ᱠᱟᱱᱟ᱾ ᱢᱮᱱᱠᱷᱟᱱ ᱟᱵᱚ ᱡᱚᱛᱚ ᱦᱚᱲ ᱵᱚᱱ ᱵᱟᱲᱟᱭᱟ ᱥᱮᱫᱟᱭ ᱠᱷᱚᱱᱟᱜ ᱫᱚ ᱟᱵᱚᱣᱟᱜ ᱥᱟᱹᱨᱤ ᱫᱷᱚᱨᱚᱢ ᱠᱟᱱᱟ, ᱡᱚᱛᱚ ᱦᱚᱲ ᱥᱟᱹᱨᱤ ᱫᱷᱚᱨᱚᱢ ᱨᱮᱱ ᱠᱟᱱᱟ ᱵᱚᱱ᱾ ᱦᱮᱸ, ᱛᱚ ᱪᱮᱫᱟᱜ ᱵᱟᱝ ᱠᱟᱱᱟ ᱵᱚᱱ ᱥᱟᱨᱱᱟ ᱫᱷᱚᱨᱚᱢ ᱨᱮᱱ, ᱥᱮ ᱪᱮᱫᱟᱜ ᱵᱟᱝ ᱠᱟᱱᱟ ᱥᱮᱫᱟᱭ ᱠᱷᱚᱱᱟᱜ ᱥᱟᱨᱱᱟ ᱫᱷᱚᱨᱚᱢ, ᱚᱱᱟ ᱫᱚ ᱢᱟᱲᱟᱝ ᱟᱜ ᱵᱷᱤᱰᱤᱭᱳ ᱠᱚᱨᱮ ᱞᱟᱹᱭ ᱦᱩᱭ ᱠᱟᱱᱟ᱾ ᱛᱚ ᱚᱱᱟ ᱠᱚ ᱵᱷᱤᱰᱤᱭᱳ ᱧᱮᱞ ᱛᱟᱵᱚᱱ ᱯᱮ᱾ ᱛᱮᱦᱮᱧ ᱫᱚ ᱱᱚᱰᱮ ᱜᱤᱧ ᱢᱩᱪᱟᱹᱫ ᱮᱫᱟ, ᱯᱚᱨᱮᱱᱟᱜ ᱵᱷᱤᱰᱤᱭᱳ ᱨᱮ ᱟᱨᱚ ᱵᱚᱱ ᱧᱟᱯᱟᱢᱟ᱾ ᱢᱟ ᱮᱱᱠᱷᱟᱱ ᱟᱨᱦᱚᱸ ᱡᱚᱦᱟᱨ᱾